ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱠᱟᱛᱷᱟ ᱞᱟᱹᱜᱤᱫ ᱦᱳᱞᱤ ᱤᱫᱤ ᱠᱟᱛᱮ᱾ ᱡᱟᱦᱟᱸ ᱞᱮᱠᱟ ᱫᱚ ᱥᱩᱨ ᱫᱤᱱ ᱨᱮᱜᱮ ᱵᱚᱱ ᱧᱮᱞ ᱠᱮᱫᱟ ᱦᱟᱸᱜ, ᱦᱳᱞᱤ ᱯᱩᱨᱱᱤᱢᱟ ᱯᱟᱨᱚᱢᱮᱱᱟ᱾ ᱟᱨ ᱚᱱᱟ ᱨᱮᱜᱮ ᱧᱮᱞ ᱮᱱᱟ ᱟᱭᱢᱟ ᱜᱟᱱ ᱥᱟᱱᱛᱟᱲ ᱠᱚ ᱦᱳᱞᱤ ᱠᱚ ᱢᱟᱱᱟᱣ ᱠᱮᱫᱟ᱾ ᱚᱱᱟ ᱥᱟᱶᱛᱮ ᱢᱤᱫ ᱵᱟᱨ ᱮᱞᱵᱟᱢ ᱠᱚ ᱩᱰᱩᱠ ᱮᱱᱟ, ᱡᱟᱦᱟᱸ ᱫᱚ ᱦᱳᱞᱤ ᱯᱩᱨᱱᱤᱢᱟ ᱤᱫᱤ ᱠᱟᱛᱮ, ᱡᱟᱦᱟᱸ ᱨᱮᱫᱚ ᱪᱤᱛᱟᱹᱨ ᱠᱚ ᱥᱟᱵ ᱨᱟᱠᱟᱵ ᱠᱮᱫᱟ, ᱡᱟᱦᱟᱸ ᱫᱚ ᱱᱟᱭᱠᱮ ᱵᱟᱵᱟ ᱠᱚ ᱦᱳᱞᱤᱭᱮ ᱠᱟᱱᱟ, ᱱᱚᱝᱠᱟᱱᱟᱜ ᱪᱤᱛᱟᱹᱨ ᱠᱚ ᱥᱟᱵ ᱨᱟᱠᱟᱵ ᱠᱮᱫᱟ᱾ ᱚᱱᱟ ᱥᱟᱶᱛᱮ ᱟᱭᱢᱟ ᱦᱚᱲ ᱜᱮ ᱦᱳᱞᱤ ᱯᱩᱨᱱᱤᱢᱟ ᱠᱚ ᱢᱟᱱᱟᱣ ᱠᱮᱫᱟ᱾ ᱢᱮᱱᱠᱷᱟᱱ ᱛᱮᱦᱮᱧ ᱵᱚᱱ ᱠᱟᱛᱷᱟᱜᱼᱟ ᱡᱮ ᱦᱳᱞᱤ ᱢᱟᱱᱟᱣ ᱛᱤᱱᱟᱹᱜ ᱴᱟ ᱡᱚᱛᱷᱟᱛᱚᱜ ᱠᱟᱱᱟ, ᱚᱱᱟ ᱥᱟᱶᱛᱮ ᱦᱳᱞᱤ ᱫᱚ ᱟᱵᱚᱱᱟᱜ ᱠᱟᱱᱟ ᱥᱮ ᱵᱟᱝ ᱠᱟᱱᱟ, ᱡᱩᱫᱤ ᱦᱳᱞᱤ ᱵᱚᱱ ᱢᱟᱱᱟᱣ ᱠᱮᱫᱟ ᱮᱱᱠᱷᱟᱱ ᱪᱮᱫ ᱤᱯᱷᱮᱠᱴ ᱦᱮᱡ ᱫᱟᱲᱮᱭᱟᱜᱼᱟ, ᱚᱱᱟ ᱥᱟᱶᱛᱮ ᱱᱚᱝᱠᱟᱱᱟᱜ ᱪᱤᱛᱟᱹᱨ ᱡᱮ ᱠᱚ ᱥᱟᱵ ᱨᱟᱠᱟᱵ ᱮᱫᱟ ᱮᱞᱵᱟᱢ ᱨᱮ, ᱮᱱᱠᱷᱟᱱ ᱱᱚᱣᱟᱛᱮ ᱟᱵᱚᱱᱟᱜ ᱥᱚᱢᱟᱡᱽ ᱨᱮ, ᱟᱵᱚᱱᱟᱜ ᱥᱟᱱᱛᱟᱲ ᱜᱟᱛᱟᱠ ᱨᱮ ᱚᱠᱟ ᱞᱮᱠᱟᱱᱟᱜ ᱤᱯᱷᱮᱠᱴ ᱦᱮᱡ ᱫᱟᱲᱮᱭᱟᱜᱼᱟ, ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱡᱟᱦᱟᱸ ᱫᱚ ᱥᱟᱱᱛᱟᱞᱤ ᱯᱷᱮᱢᱟᱥ ᱮᱠᱴᱟᱨ ᱯᱚᱝᱠᱚᱡᱽ ᱢᱩᱨᱢᱩ ᱫᱟᱫᱟ, ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱫᱟᱫᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱛᱚ ᱠᱚ ᱡᱚᱦᱟᱨ ᱜᱮ᱾ ᱡᱚᱛᱚ ᱠᱷᱚᱡ ᱞᱟᱦᱟ ᱨᱮ ᱮᱠᱟᱞ, ᱮᱱᱠᱷᱟᱱ ᱩᱯᱨᱩᱢ ᱮᱢ ᱨᱮᱱᱟᱜ ᱢᱟ ᱮᱠᱵᱟᱨᱮ ᱜᱮ ᱞᱟᱹᱠᱛᱤ ᱵᱟᱹᱪᱩᱜ ᱟᱱᱟ, ᱪᱮᱫᱟᱜ ᱥᱮ ᱥᱟᱱᱟᱢ ᱠᱚᱜᱮ ᱦᱟᱸᱜ ᱵᱚᱱ ᱴᱷᱤᱠᱟᱹᱭᱟ᱾ ᱢᱮᱱᱛᱮ ᱨᱮᱦᱚᱸ ᱦᱚᱯᱚᱱ ᱢᱟᱪᱷᱟ ᱟᱢ ᱛᱚᱨᱚᱯ ᱠᱷᱚᱱᱟᱜ ᱱᱟᱥᱮᱱᱟᱜ ᱩᱯᱨᱩᱢ ᱮᱢ ᱞᱮᱠᱷᱟᱱ ᱱᱟᱯᱟᱭᱚᱜᱼᱟ᱾ ᱤᱧᱟᱹᱜ ᱧᱩᱛᱩᱢ ᱫᱚ ᱯᱚᱝᱠᱚᱡᱽ ᱢᱩᱨᱢᱩ ᱟᱨ ᱱᱚᱰᱮ ᱫᱩᱢᱠᱟ ᱠᱷᱚᱡ ᱤᱧ ᱫᱚ ᱢᱤᱱᱟᱹᱧ ᱛᱟᱵᱚᱱᱟ᱾ ᱡᱚᱛᱚ ᱠᱷᱚᱡ ᱞᱟᱦᱟᱨᱮ ᱱᱚᱣᱟ ᱵᱟᱦᱟ ᱯᱚᱨᱚᱵᱽ ᱟᱨ ᱵᱟᱦᱟ ᱯᱚᱨᱚᱵᱽ ᱞᱟᱥᱟᱲᱦᱮᱫ ᱛᱮ ᱟᱵᱚᱣᱟᱜ ᱚᱠᱟ ᱠᱚ ᱢᱮᱛᱟᱜ ᱠᱟᱱ ᱱᱟᱣᱟ ᱥᱮᱨᱢᱟ, ᱱᱚᱣᱟ ᱠᱚ ᱡᱚᱛᱚ ᱟᱯᱮ ᱥᱟᱱᱟᱢ ᱠᱚ ᱤᱧ ᱥᱮᱫ ᱠᱷᱚᱡ ᱥᱟᱨ ᱥᱟᱹᱜᱩᱱ ᱡᱚᱦᱟᱨ᱾ ᱟᱭᱢᱟ ᱥᱟᱨᱦᱟᱣ ᱫᱟᱫᱟ᱾ ᱡᱟᱦᱟᱸ ᱞᱮᱠᱟ ᱫᱚ ᱦᱟᱸᱜ ᱵᱚᱱ ᱠᱟᱛᱷᱟᱜᱼᱟ ᱛᱮᱦᱮᱧ ᱦᱳᱞᱤ ᱯᱩᱨᱱᱤᱢᱟ ᱠᱚ ᱤᱫᱤ ᱠᱟᱛᱮᱫ᱾ ᱟᱫᱚ ᱮᱦᱚᱵ ᱠᱩᱠᱞᱤ ᱛᱮᱭᱟᱨ ᱜᱚᱫᱚᱜ ᱜᱮᱭᱟ, ᱱᱚᱜᱼᱚᱭ ᱡᱟᱦᱟᱸ ᱞᱮᱠᱟ ᱦᱳᱞᱤ ᱯᱩᱨᱱᱤᱢᱟ, ᱟᱫᱚ ᱱᱚᱣᱟ ᱦᱳᱞᱤ ᱯᱩᱨᱱᱤᱢᱟ ᱫᱚ ᱥᱟᱱᱛᱟᱲ ᱠᱚᱣᱟᱜ ᱠᱟᱱᱟ ᱥᱮ ᱵᱟᱝ ᱠᱟᱱᱟ? ᱦᱳᱞᱤ ᱫᱚ ᱮᱠᱪᱩᱭᱮᱞᱤ ᱟᱵᱚ ᱦᱚᱲ ᱦᱚᱯᱚᱱᱟᱜ ᱫᱚ ᱵᱟᱝ ᱠᱟᱱᱟ ᱯᱚᱨᱚᱵᱽ ᱫᱚ᱾ ᱱᱚᱣᱟ ᱫᱚ ᱮᱴᱟᱜ ᱡᱟᱹᱛ ᱠᱚᱣᱟᱜ ᱠᱟᱱᱟ᱾ ᱟᱫᱚ ᱟᱵᱚ ᱡᱟᱦᱟᱸ ᱡᱟᱭᱜᱟ ᱨᱮᱵᱚᱱ ᱛᱟᱦᱮᱱᱚᱜ ᱠᱟᱱᱟ, ᱟᱵᱚ ᱟᱰᱮ ᱯᱟᱥᱮ ᱨᱮ ᱱᱩᱱᱟᱹᱜ ᱵᱷᱟᱨᱤ ᱥᱚᱝᱠᱷᱭᱟ ᱨᱮ ᱦᱳᱞᱤ ᱢᱟᱱᱟᱣ ᱣᱟᱞᱟ ᱢᱮᱱᱟᱜ ᱠᱚᱣᱟ ᱠᱤ ᱠᱟᱹᱦᱤ ᱱᱟ ᱠᱟᱹᱦᱤ ᱚᱱᱟ ᱨᱮᱭᱟᱜ ᱯᱨᱚᱵᱷᱟᱣ ᱵᱚᱞᱮ ᱟᱵᱚ ᱯᱟᱲᱟᱣ ᱵᱚᱱ ᱠᱟᱱᱟ᱾ ᱟᱨ ᱚᱱᱟ ᱤᱭᱟᱹ ᱛᱮᱜᱮ ᱩᱱᱠᱩ ᱧᱮᱞ ᱛᱮᱵᱚᱱ ᱪᱮᱫ ᱮᱫᱟ᱾ ᱟᱨ ᱟᱵᱚ ᱦᱚᱲ ᱦᱚᱯᱚᱱ ᱦᱚᱸ ᱢᱤᱫ ᱵᱟᱨ ᱠᱚᱠᱚ ᱜᱟᱛᱮᱜ ᱠᱟᱱᱟ ᱠᱚ᱾ ᱮᱠᱮᱵᱟᱨᱮ, ᱚᱱᱟ ᱥᱟᱶᱛᱮ ᱟᱹᱰᱤ ᱦᱚᱲᱟᱜ ᱠᱩᱠᱞᱤ ᱨᱟᱠᱟᱵ ᱜᱚᱫᱚᱜ ᱠᱟᱱ ᱛᱟᱠᱚᱣᱟ ᱡᱮ ᱱᱚᱣᱟ ᱡᱟᱦᱟᱸ ᱦᱳᱞᱤ ᱯᱩᱨᱱᱤᱢᱟ ᱮᱠᱟᱞ ᱟᱵᱚᱱᱟᱜ ᱵᱟᱝ ᱠᱟᱱᱟ, ᱮᱱᱠᱷᱟᱱ ᱪᱮᱫᱟᱜ ᱟᱵᱚᱱᱟᱜ ᱵᱟᱝ ᱠᱟᱱᱟ? ᱛᱮ ᱦᱳᱞᱤ ᱯᱩᱨᱱᱤᱢᱟ ᱫᱚ ᱢᱤᱫ ᱞᱮᱠᱟᱛᱮᱢ ᱢᱮᱱ ᱞᱮᱠᱷᱟᱡ ᱫᱚ ᱮᱱᱛᱮ ᱠᱟᱹᱴᱤᱡ ᱠᱷᱚᱡ ᱫᱚ, ᱤᱧ ᱚᱠᱟ ᱠᱟᱹᱴᱤᱡ ᱠᱷᱚᱡ ᱤᱧ ᱧᱮᱞ ᱟᱹᱜᱩ ᱟᱠᱟᱫᱟ, ᱠᱤ ᱟᱵᱚᱣᱟᱜ ᱥᱟᱱᱛᱟᱞ ᱥᱚᱢᱟᱡᱽ ᱨᱮᱫᱚ ᱦᱳᱞᱤ ᱫᱚ ᱛᱤᱥ ᱦᱚᱸ ᱵᱟᱵᱚ ᱢᱟᱱᱟᱣ ᱟᱹᱜᱩ ᱟᱠᱟᱫᱟ᱾ ᱥᱮ ᱟᱵᱚᱣᱟᱜ ᱚᱠᱟᱴᱟᱜ ᱢᱤᱫᱴᱮᱱ ᱤᱭᱟᱹ ᱢᱮᱱᱟᱜᱼᱟ, ᱠᱟᱨᱟᱢ ᱵᱤᱱᱛᱤ ᱡᱟᱦᱟᱸ ᱠᱚ ᱢᱮᱛᱟᱣᱟᱜ ᱠᱟᱱᱟ, ᱥᱮᱫᱟᱭ ᱦᱟᱯᱲᱟᱢ ᱠᱚᱣᱟᱜ ᱠᱟᱛᱷᱟ ᱚᱠᱟᱴᱟᱜ ᱚᱞ ᱢᱮᱱᱟᱜᱼᱟ ᱚᱱᱟᱨᱮ ᱦᱳᱞᱤ ᱨᱮᱭᱟᱜ ᱫᱚ ᱚᱠᱟ ᱨᱮᱜᱮ ᱢᱟᱱᱮ ᱠᱟᱛᱷᱟ ᱫᱚ ᱵᱟᱝ ᱚᱞ ᱟᱠᱟᱱᱟ ᱥᱮ ᱵᱟᱝ ᱠᱚ ᱞᱟᱹᱭ ᱟᱹᱜᱩ ᱟᱠᱟᱫᱟ᱾ ᱟᱫᱚ ᱚᱱᱟ ᱞᱮᱠᱟᱛᱮ ᱚᱱᱟ ᱫᱚ ᱟᱵᱚᱣᱟᱜ ᱠᱟᱱᱟ ᱢᱮᱱᱛᱮ ᱚᱱᱟ ᱫᱚ ᱵᱟᱵᱚ ᱢᱮᱱ ᱫᱟᱲᱮᱭᱟᱜᱼᱟ᱾ ᱮᱠᱟᱞ, ᱡᱟᱦᱟᱸ ᱞᱮᱠᱟ ᱫᱚ ᱦᱟᱸᱜ ᱦᱳᱞᱤ ᱯᱩᱨᱱᱤᱢᱟ ᱫᱚ ᱟᱵᱚᱱᱟᱜ ᱵᱟᱝ ᱠᱟᱱᱟ, ᱥᱟᱱᱟᱢ ᱠᱚᱜᱮ ᱵᱚᱱ ᱵᱩᱡᱷᱟᱹᱣ ᱮᱫᱟ ᱵᱚᱱ᱾ ᱮᱱᱠᱷᱟᱱ ᱚᱱᱟ ᱦᱳᱞᱤ ᱯᱩᱨᱱᱤᱢᱟ ᱡᱩᱫᱤ ᱥᱟᱱᱛᱟᱲ ᱠᱚᱠᱚ ᱢᱟᱱᱟᱣ ᱮᱫᱟ ᱠᱚ, ᱮᱱᱠᱷᱟᱱ ᱚᱥᱩᱵᱤᱫᱷᱟ ᱚᱠᱟᱨᱮ ᱦᱩᱭᱩᱜ ᱠᱟᱱᱟ? ᱚᱥᱩᱵᱤᱫᱷᱟ ᱦᱩᱭᱩᱜ ᱠᱟᱱ ᱜᱮᱭᱟ, ᱪᱮᱫᱟᱜ ᱥᱮ ᱟᱵᱚ ᱡᱩᱫᱤ ᱦᱳᱞᱤ ᱢᱟᱱᱟᱣ ᱛᱮᱜᱮ ᱵᱚᱱ ᱛᱟᱦᱮᱱᱟ, ᱛᱮᱦᱮᱧ ᱢᱤᱫ ᱟᱛᱳ ᱨᱮᱱ ᱵᱚᱱ ᱢᱟᱱᱟᱣᱟ, ᱜᱟᱯᱟ ᱫᱚᱥᱟᱨ ᱟᱛᱳ ᱨᱮᱱ ᱵᱚᱱ ᱢᱟᱱᱟᱣᱟ, ᱯᱷᱤᱨ ᱛᱮᱥᱟᱨ ᱮᱴᱟᱜ ᱟᱛᱳ ᱨᱮᱵᱚᱱ ᱢᱟᱱᱟᱣᱟ, ᱮᱱᱠᱟ ᱮᱱᱠᱟᱛᱮ ᱪᱮᱫ ᱪᱤᱠᱟᱹᱜᱼᱟ ᱵᱚᱞᱮ, ᱡᱟᱦᱟᱸᱭ ᱦᱤᱡᱩᱜ ᱠᱟᱱ ᱜᱤᱫᱽᱨᱟᱹ ᱠᱟᱱᱟ ᱠᱚ ᱥᱮ, ᱩᱱᱠᱩ ᱢᱟ ᱚᱱᱟ ᱦᱳᱞᱤ ᱜᱮᱠᱚ ᱧᱮᱞᱟ, ᱟᱨ ᱵᱟᱦᱟ ᱢᱟ ᱵᱟᱵᱚ ᱢᱟᱱᱟᱣᱟ᱾ ᱟᱫᱚ ᱦᱳᱞᱤ ᱜᱮᱠᱚ ᱧᱮᱞ ᱠᱷᱟᱱ ᱩᱱᱠᱩ ᱜᱤᱫᱽᱨᱟᱹ ᱫᱚ ᱚᱱᱟ ᱠᱚ ᱪᱮᱫᱟ᱾ ᱜᱤᱫᱽᱨᱟᱹ ᱫᱚ ᱥᱚᱵᱥᱮ ᱯᱟᱹᱦᱤᱞ ᱢᱟ ᱟᱡ ᱜᱚᱜᱚ ᱴᱷᱮᱡ ᱮ ᱪᱮᱫ ᱫᱟ᱾ ᱚᱸᱰᱮ ᱠᱷᱚᱡ ᱪᱮᱫ ᱠᱟᱛᱮ ᱩᱱᱤ ᱫᱚ ᱥᱚᱢᱟᱡᱽ ᱨᱮ ᱚᱠᱟᱴᱟᱜ ᱜᱷᱚᱴᱱᱟ ᱜᱷᱟᱴᱟᱜᱼᱟ, ᱚᱱᱟᱜᱮᱭ ᱪᱮᱫᱟ᱾ ᱟᱫᱚ ᱟᱵᱚ ᱥᱚᱢᱟᱡᱽ ᱨᱮ ᱡᱩᱫᱤ ᱦᱳᱞᱤ ᱢᱟᱵᱚᱱ ᱢᱟᱱᱟᱣᱟ, ᱛᱟᱦᱞᱮ ᱟᱵᱚᱨᱮᱱ ᱜᱤᱫᱽᱨᱟᱹ ᱫᱚᱠᱚ ᱢᱮᱱᱟ, "ᱱᱚᱣᱟ ᱠᱟᱱ ᱜᱮᱭᱟ ᱯᱟᱥᱮ ᱟᱵᱚᱣᱟᱜ ᱯᱚᱨᱚᱵᱽ ᱫᱚ᱾" ᱟᱫᱚ ᱩᱱᱤ ᱠᱟᱹᱴᱤᱡ ᱠᱷᱚᱡ ᱡᱩᱫᱤ ᱚᱱᱟᱜᱮᱭ ᱧᱮᱞ ᱦᱮᱣᱟ ᱞᱮᱱᱠᱷᱟᱡ ᱫᱚ ᱩᱱᱤ ᱫᱚ ᱚᱱᱟᱜᱮ ᱢᱟᱭᱤᱱᱰ ᱨᱮ ᱥᱮᱴᱟᱯᱚᱜ ᱛᱟᱭᱟ ᱠᱤ ᱦᱳᱞᱤ ᱜᱮ ᱟᱵᱚᱣᱟᱜ ᱠᱟᱱᱟ᱾ ᱟᱨ ᱡᱚᱛᱚ ᱦᱚᱲ ᱯᱷᱤᱨ ᱦᱳᱞᱤ ᱢᱟᱱᱟᱣ ᱠᱚ ᱮᱦᱚᱵᱟ, ᱯᱷᱤᱨ ᱟᱵᱚᱣᱟᱜ ᱚᱠᱟᱴᱟᱜ ᱚᱨᱤᱡᱤᱱᱟᱞ ᱤᱭᱟᱹ ᱠᱟᱱ ᱛᱟᱵᱚᱱᱟ, ᱵᱟᱦᱟ ᱯᱚᱨᱚᱵᱽ ᱠᱟᱱ ᱛᱟᱵᱚᱱᱟ, ᱱᱚᱣᱟ ᱫᱚ ᱠᱟᱹᱦᱤ ᱱᱟ ᱠᱟᱹᱦᱤ ᱟᱵᱚᱣᱟᱜ ᱵᱤᱞᱩᱯᱛᱚᱜᱼᱟ᱾ ᱟᱫᱚ ᱱᱚᱣᱟ ᱵᱟᱧᱪᱟᱣ ᱫᱚᱦᱚᱭ ᱞᱟᱹᱜᱤᱫ ᱟᱵᱚᱣᱟᱜ ᱵᱟᱦᱟ ᱯᱚᱨᱚᱵᱽ, ᱱᱚᱣᱟ ᱨᱟᱹᱠᱷᱤ ᱡᱚᱜᱟᱣ ᱞᱟᱹᱜᱤᱫ ᱟᱵᱚ ᱟᱹᱰᱤ ᱠᱮᱴᱮᱡ ᱛᱮ ᱵᱚᱞᱮ ᱚᱱᱟ ᱪᱮᱫ ᱠᱚ ᱢᱮᱱᱟ, ᱠᱟᱫᱟᱢ ᱦᱟᱛᱟᱣ ᱦᱩᱭᱩᱜ ᱛᱟᱵᱚᱱᱟ᱾ ᱛᱚᱵᱮ ᱟᱹᱱᱤᱡ ᱜᱮ ᱟᱵᱚᱣᱟᱜ ᱥᱚᱝᱥᱠᱨᱤᱛᱤ ᱥᱮ ᱟᱵᱚᱣᱟᱜ ᱵᱷᱟᱥᱟ ᱱᱚᱣᱟ ᱵᱚᱱ ᱥᱚᱝᱨᱚᱠᱷᱚᱱ ᱫᱟᱲᱮᱭᱟᱜᱼᱟ᱾ ᱟᱨ ᱵᱟᱠᱷᱟᱡ ᱫᱚ ᱟᱹᱰᱤ ᱢᱩᱥᱠᱤᱞ ᱜᱮᱭᱟ, ᱯᱨᱚᱵᱞᱮᱢ ᱱᱤᱭᱟᱹ ᱜᱮ ᱦᱤᱡᱩᱜ ᱠᱟᱱᱟ᱾ ᱮᱠᱟᱞ, ᱟᱭᱢᱟ ᱥᱟᱨᱦᱟᱣ, ᱟᱹᱰᱤ ᱫᱟᱢᱟᱱ ᱠᱟᱛᱷᱟ ᱱᱚᱰᱮ ᱯᱚᱝᱠᱚᱡᱽ ᱢᱩᱨᱢᱩ ᱫᱟᱫᱟ ᱥᱟᱵ ᱨᱟᱠᱟᱵ ᱠᱮᱫ ᱛᱟᱵᱚᱱᱟ, ᱪᱮᱫᱟᱜ ᱥᱮ ᱡᱩᱫᱤ ᱢᱟᱱᱟᱣ ᱟᱠᱚ, ᱦᱟᱯᱮᱱ ᱫᱤᱱ ᱨᱮ ᱟᱵᱚᱱᱟᱜ ᱡᱟᱦᱟᱸ ᱩᱯᱨᱩᱢ, ᱚᱱᱟ ᱮᱠᱵᱟᱨᱮ ᱜᱮ ᱢᱮᱴᱟᱣ ᱩᱛᱟᱹᱨᱚᱜᱼᱟ᱾ ᱮᱱᱠᱷᱟᱱ ᱫᱚ ᱱᱚᱰᱮ ᱡᱟᱦᱟᱸ ᱞᱮᱠᱟ ᱫᱚ ᱦᱟᱸᱜ ᱢᱤᱫ ᱵᱟᱨ ᱮᱞᱵᱟᱢ ᱱᱤᱛ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱜᱟᱱ ᱜᱮ ᱠᱚᱢ ᱟᱠᱟᱱᱟ, ᱮᱱᱠᱷᱟᱱ ᱢᱤᱫ ᱵᱟᱨ ᱮᱞᱵᱟᱢ ᱢᱮᱱᱟᱜ ᱜᱮᱭᱟ, ᱡᱟᱦᱟᱸ ᱫᱚ ᱱᱚᱣᱟ ᱦᱳᱞᱤ ᱤᱫᱤ ᱠᱟᱛᱮᱫ ᱠᱚ ᱠᱚᱨᱟᱣ ᱮᱫᱟ ᱠᱚ, ᱚᱱᱟ ᱥᱟᱶᱛᱮ ᱪᱤᱛᱟᱹᱨ ᱠᱚ ᱥᱟᱵ ᱨᱟᱠᱟᱵ ᱮᱫᱟ ᱡᱮ ᱱᱟᱭᱠᱮ ᱵᱟᱵᱟ ᱦᱳᱞᱤ ᱚᱡᱚᱜ ᱟᱠᱟᱫᱟᱭ, ᱱᱚᱝᱠᱟᱱᱟᱜ ᱪᱤᱛᱟᱹᱨ ᱠᱚ ᱥᱟᱵ ᱨᱟᱠᱟᱵ ᱮᱫᱟ᱾ ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ? ᱱᱚᱣᱟ ᱫᱚ ᱱᱤᱭᱟᱹᱜᱤᱧ ᱢᱮᱱ ᱠᱮᱭᱟ, ᱩᱱᱠᱩ ᱡᱟᱦᱟᱸᱭ ᱴᱟᱜ ᱜᱤᱫᱽᱨᱟᱹ ᱠᱚ ᱵᱮᱱᱟᱣ ᱠᱟᱫᱟ, ᱩᱱᱠᱩ ᱫᱚ ᱱᱤᱥᱪᱤᱛ ᱤᱧ ᱢᱮᱱ ᱫᱟᱲᱮᱭᱟᱜᱼᱟ ᱵᱚᱞᱮ ᱩᱱᱠᱩ ᱫᱚ ᱵᱟᱝ ᱠᱚ ᱵᱟᱲᱟᱭᱟ ᱠᱤ ᱵᱟᱦᱟ ᱫᱚ ᱪᱮᱫ ᱠᱟᱱᱟ ᱟᱨ ᱦᱳᱞᱤ ᱫᱚ ᱪᱮᱫ ᱠᱟᱱᱟ᱾ ᱩᱱᱠᱩ ᱫᱚ ᱵᱟᱱᱟᱨ ᱠᱚ ᱢᱤᱠᱥ ᱠᱟᱫᱟ, ᱚᱱᱟ ᱫᱚ ᱥᱩᱲᱟᱹᱣ ᱠᱟᱜᱼᱟ ᱠᱚ᱾ ᱵᱟᱦᱟ ᱟᱨ ᱦᱳᱞᱤ ᱠᱚ ᱢᱮᱱ ᱞᱮᱠᱷᱟᱡ ᱫᱚ ᱚᱱᱟ ᱫᱚ ᱵᱟᱦᱳᱞᱤ ᱦᱩᱭᱮᱱ ᱛᱟᱠᱚᱣᱟ, ᱦᱳᱞᱤ ᱦᱚᱸ ᱵᱟᱝ ᱟᱨ ᱵᱟᱦᱟ ᱦᱚᱸ ᱵᱟᱝ᱾ ᱵᱟᱦᱟ ᱟᱨ ᱦᱳᱞᱤ ᱢᱤᱞᱟᱹᱣ ᱞᱮᱠᱷᱟᱡ ᱫᱚ ᱵᱟᱦᱳᱞᱤ ᱦᱩᱭᱱᱟ, ᱚᱱᱟ ᱫᱚ ᱛᱤᱥᱨᱟ ᱡᱤᱱᱤᱥ ᱦᱩᱭᱱᱟ᱾ ᱵᱟᱝ ᱫᱚ ᱵᱟᱦᱟ ᱞᱮᱠᱟ ᱞᱮᱱ ᱛᱟᱠᱚᱣᱟ, ᱵᱟᱝ ᱫᱚ ᱦᱳᱞᱤ ᱞᱮᱠᱟ ᱞᱮᱱ ᱛᱟᱠᱚᱣᱟ᱾ ᱟᱫᱚ ᱵᱟᱦᱟ ᱯᱚᱨᱚᱵᱽ ᱨᱮᱫᱚ ᱡᱮᱭᱥᱮ ᱵᱚᱱ ᱧᱮᱞ ᱠᱟᱜᱼᱟ ᱟᱛᱳ ᱚᱲᱟᱜ ᱠᱚᱨᱮ, ᱱᱟᱭᱠᱮ ᱵᱟᱵᱟ ᱡᱟᱦᱮᱨ ᱛᱷᱟᱱ ᱨᱮ ᱯᱩᱡᱟᱹ ᱠᱟᱛᱮ ᱨᱩᱣᱟᱹᱲᱚᱜᱼᱟ, ᱛᱚ ᱚᱱᱟ ᱦᱟᱴᱟᱜ ᱨᱮ ᱫᱟᱜ ᱮ, ᱮᱠᱟᱞ᱾ ᱦᱟᱴᱟᱜ ᱨᱮ ᱞᱚᱴᱟ ᱫᱟᱜ ᱮ ᱫᱚᱦᱚ ᱠᱟᱛᱮ ᱚᱱᱟᱨᱮ ᱵᱟᱦᱟ ᱠᱚᱭ ᱫᱚᱦᱚ ᱠᱟᱜᱼᱟ ᱟᱨ ᱟᱛᱳ ᱨᱮᱱ ᱦᱚᱲᱮ ᱦᱟᱹᱴᱤᱧ ᱟᱠᱚᱣᱟ, ᱯᱷᱤᱨ ᱚᱱᱠᱟ ᱫᱟᱜ ᱮ ᱪᱷᱤᱴᱠᱟᱹᱣ ᱟᱠᱚᱣᱟ᱾ ᱛᱚ ᱱᱚᱣᱟ ᱫᱚ ᱢᱤᱫᱴᱮᱱ ᱵᱟᱦᱟ ᱨᱮᱭᱟᱜ ᱢᱟᱱᱮ ᱟᱵᱚᱣᱟᱜ ᱤᱭᱟᱹ ᱠᱟᱱ ᱛᱟᱵᱚᱱᱟ, ᱨᱩᱯ ᱠᱟᱱ ᱛᱟᱵᱚᱱᱟ᱾ ᱟᱨ ᱤᱱᱟᱹ ᱵᱟᱫ ᱟᱛᱳ ᱨᱮᱱ ᱡᱟᱦᱟᱸᱭ ᱠᱚ ᱛᱟᱦᱮᱱᱟ, ᱥᱟᱹᱜᱟᱹᱭ ᱦᱤᱥᱟᱹᱵ ᱛᱮ ᱫᱟᱜ ᱠᱚ ᱫᱩᱞ ᱡᱚᱝᱚᱜᱼᱟ, ᱱᱚᱣᱟ ᱠᱟᱱ ᱛᱟᱵᱚᱱᱟ ᱵᱟᱦᱟ ᱯᱚᱨᱚᱵᱽ ᱨᱮᱭᱟᱜ ᱫᱚ᱾ ᱢᱮᱱᱠᱷᱟᱱ ᱚᱱᱟ ᱵᱷᱤᱰᱤᱭᱳ ᱫᱚ ᱚᱱᱠᱟ ᱫᱚ ᱵᱟᱝ ᱦᱩᱭᱩᱜ ᱠᱟᱱᱟ᱾ ᱚᱱᱟ ᱵᱷᱤᱰᱤᱭᱳ ᱨᱮᱫᱚ ᱩᱱᱤ ᱱᱟᱭᱠᱮ ᱵᱟᱵᱟ ᱦᱚᱸ ᱯᱩᱨᱟᱹ ᱮᱠᱫᱚᱢ ᱠᱟᱞᱟᱨ ᱠᱚ ᱞᱟᱜᱟᱣ ᱠᱟᱫᱮᱭᱟ, ᱦᱮᱸ, ᱟᱨ ᱚᱸᱰᱮ ᱨᱚᱝ ᱛᱮ ᱫᱟᱜ ᱠᱚ ᱟᱨᱮᱡ ᱡᱚᱝᱚᱜ ᱠᱟᱱᱟ, ᱠᱟᱞᱟᱨ ᱵᱟᱞᱟ ᱠᱚ ᱟᱨᱮᱡ ᱡᱚᱝᱚᱜ ᱠᱟᱱᱟ᱾ ᱡᱚᱵᱠᱤ ᱠᱟᱞᱟᱨ ᱫᱚ ᱵᱟᱝ ᱠᱟᱱ ᱛᱟᱵᱚᱱᱟ, ᱟᱵᱚ ᱫᱚ ᱫᱟᱜ ᱠᱟᱱ ᱛᱟᱵᱚᱱᱟ, ᱯᱤᱭᱳᱨ ᱫᱟᱜ᱾ ᱯᱤᱭᱳᱨ ᱫᱟᱜ ᱛᱮ ᱮᱱᱮᱡ ᱠᱟᱛᱮ ᱟᱵᱚ ᱫᱚ ᱵᱟᱦᱟ ᱵᱚᱱ ᱢᱟᱱᱟᱣᱟ᱾ ᱟᱫᱚ ᱱᱚᱣᱟ ᱵᱟᱱᱟᱨ ᱠᱚ ᱢᱤᱠᱥ ᱠᱮᱫᱟ, ᱟᱫᱚ ᱚᱱᱟ ᱫᱚ ᱢᱤᱥ ᱜᱟᱭᱤᱰᱚᱜᱼᱟ ᱠᱚ, ᱟᱵᱚᱨᱮᱱ ᱜᱤᱫᱽᱨᱟᱹ ᱠᱚ ᱢᱤᱥ ᱜᱟᱭᱤᱰᱚᱜᱼᱟ᱾ ᱵᱟᱦᱟ ᱟᱨ ᱦᱳᱞᱤ ᱫᱚ ᱢᱤᱫ ᱠᱚ ᱟᱹᱭᱠᱟᱹᱣᱟ, ᱟᱫᱚ ᱡᱟᱦᱟᱸ ᱨᱮᱜᱮ ᱦᱳᱞᱤ ᱜᱟᱛᱮ ᱦᱩᱭᱩᱜᱼᱟ, ᱩᱱᱠᱩ ᱫᱚ ᱚᱱᱟ ᱦᱳᱞᱤ ᱜᱮ ᱵᱟᱦᱟ ᱠᱚ ᱢᱮᱛᱟᱜᱼᱟ᱾ ᱛᱚ ᱠᱚᱱᱯᱷᱤᱭᱩᱡᱚᱱ ᱯᱚᱭᱫᱟᱜᱼᱟ, ᱟᱫᱚ ᱠᱚᱱᱯᱷᱤᱭᱩᱡᱚᱱ ᱵᱟᱝ ᱯᱚᱭᱫᱟᱜ ᱡᱟᱹᱨᱩᱲ ᱠᱟᱱᱟ᱾ ᱤᱭᱩᱴᱤᱭᱩᱵ ᱨᱮ ᱡᱟᱦᱟᱸᱴᱟᱜ ᱵᱷᱤᱰᱤᱭᱳ ᱜᱮ ᱵᱮᱱᱟᱜᱼᱟ, ᱚᱱᱟ ᱫᱚ ᱟᱹᱰᱤ ᱞᱟᱨᱡᱽ ᱮᱢᱟᱣᱩᱱᱴ ᱨᱮ ᱦᱚᱲ ᱠᱚ ᱧᱮᱞᱟ, ᱟᱨ ᱚᱱᱟᱛᱮ ᱟᱹᱰᱤ ᱜᱟᱱ ᱡᱤᱱᱤᱥ ᱠᱚ ᱪᱮᱫ ᱮᱫᱟ᱾ ᱟᱫᱚ ᱵᱟᱹᱲᱤᱡᱟᱜ ᱡᱤᱱᱤᱥ ᱮᱢ ᱥᱚᱫᱚᱨ ᱠᱷᱟᱡ ᱫᱚ ᱦᱚᱲ ᱵᱟᱹᱲᱤᱡᱟᱜ ᱜᱮᱠᱚ ᱪᱮᱫᱟ᱾ ᱟᱫᱚ ᱚᱱᱟ ᱫᱚ ᱵᱷᱤᱰᱤᱭᱳ ᱠᱚ ᱢᱟᱫᱽᱫᱷᱚᱢ ᱛᱮᱫᱚ ᱟᱵᱚ ᱜᱮ ᱥᱩᱫᱷᱟᱹᱨ ᱡᱟᱹᱨᱩᱲ ᱠᱟᱱᱟ᱾ ᱟᱨ ᱡᱩᱫᱤ ᱩᱱᱠᱩ ᱜᱤᱫᱽᱨᱟᱹ ᱵᱟᱠᱚ ᱵᱟᱲᱟᱭ ᱠᱷᱟᱡ ᱫᱚ ᱩᱱᱠᱩ ᱦᱚᱸᱵᱚᱱ ᱞᱟᱹᱭ ᱵᱩᱡᱷᱟᱹᱣ ᱠᱚᱣᱟ ᱠᱤ ᱱᱚᱝᱠᱟ ᱫᱚ ᱟᱞᱚᱯᱮ ᱠᱟᱹᱢᱤ ᱛᱟᱵᱚᱱᱟ, ᱚᱱᱟ ᱡᱤᱱᱤᱥ ᱨᱮ ᱥᱩᱫᱷᱟᱹᱨ ᱟᱹᱜᱩᱭ ᱛᱟᱵᱚᱱ ᱯᱮ᱾ ᱪᱟᱞᱟᱣᱮᱱ ᱵᱚᱪᱷᱚᱨ ᱦᱚᱸ ᱢᱤᱫᱴᱮᱱ ᱦᱳᱞᱤ ᱨᱮᱭᱟᱜ ᱥᱮᱨᱮᱧ ᱠᱚ ᱵᱮᱱᱟᱣ ᱞᱮᱫᱟ᱾ ᱟᱫᱚ ᱟᱹᱰᱤ ᱜᱟᱱ ᱱᱮᱜᱮᱴᱤᱵᱷ ᱠᱚᱢᱮᱱᱴ ᱠᱚ ᱧᱟᱢ ᱵᱟᱲᱟ ᱠᱮᱫ ᱛᱮ ᱩᱱᱠᱩ ᱴᱟᱜ ᱜᱨᱩᱯ ᱫᱚᱠᱚ ᱵᱚᱱᱫ ᱠᱮᱫᱟ᱾ ᱟᱫᱚ ᱱᱩᱠᱩ ᱴᱟᱜ ᱫᱚᱠᱚ ᱱᱟᱣᱟ ᱜᱮᱭᱟ ᱯᱟᱥᱮ ᱵᱟᱠᱚ ᱵᱟᱲᱟᱭᱟ᱾ ᱟᱫᱚ ᱱᱤᱛᱚᱜ ᱱᱟᱦᱟᱜ ᱮᱠᱮᱵᱟᱨᱮ ᱱᱚᱣᱟ ᱨᱮᱱᱟᱜ ᱦᱚᱸ ᱡᱚᱠᱷᱚᱱ ᱱᱚᱣᱟ ᱴᱨᱮᱞᱟᱨ ᱟᱯᱞᱳᱰ ᱟᱠᱟᱱᱟ, ᱴᱨᱮᱞᱟᱨ ᱨᱮ ᱡᱚᱠᱷᱚᱱ ᱤᱧ ᱠᱚᱢᱮᱱᱴ ᱤᱧ ᱪᱮᱠ ᱮᱫ ᱛᱟᱦᱮᱸᱫ, ᱱᱩᱱᱟᱹᱜ ᱡᱟᱹᱥᱛᱤ ᱠᱚ ᱠᱚᱢᱮᱱᱴ ᱟᱠᱟᱫᱟ, ᱡᱚᱠᱷᱚᱱ ᱚᱱᱟ ᱯᱷᱩᱞ ᱵᱷᱤᱰᱤᱭᱳ ᱠᱚ ᱟᱯᱞᱳᱰ ᱟᱠᱟᱫᱟ, ᱠᱚᱢᱮᱱᱴ ᱵᱚᱠᱥ ᱜᱮᱠᱚ ᱚᱯᱷ ᱩᱛᱟᱹᱨ ᱟᱠᱟᱫᱟ᱾ ᱚᱱᱟ ᱜᱮᱠᱚ ᱚᱯᱷ ᱠᱟᱫᱟ᱾ ᱮᱠᱮᱵᱟᱨᱮ᱾ ᱮᱱᱠᱷᱟᱱ ᱛᱮᱦᱮᱧ ᱱᱚᱜᱼᱚᱭ ᱱᱚᱝᱠᱟ ᱡᱟᱦᱟᱸ ᱠᱚ ᱢᱟᱱᱮ ᱟᱵᱚᱱᱟᱜ ᱥᱚᱢᱟᱡᱽ ᱨᱮᱱᱟᱜ ᱵᱟᱝ ᱠᱟᱱᱟ, ᱡᱟᱦᱟᱸ ᱞᱮᱠᱟ ᱫᱚ ᱛᱮᱦᱮᱧ ᱦᱳᱞᱤ ᱤᱫᱤ ᱠᱟᱛᱮ ᱵᱚᱱ ᱥᱟᱵ ᱨᱟᱠᱟᱵ ᱮᱫᱟ, ᱚᱱᱟ ᱥᱟᱶᱛᱮ ᱟᱭᱢᱟ ᱜᱟᱱ ᱜᱮ ᱱᱚᱝᱠᱟᱱᱟᱜ ᱮᱴᱟᱜ ᱮᱴᱟᱜ ᱠᱚᱣᱟᱜ ᱯᱚᱨᱚᱵᱽ ᱯᱩᱱᱟᱹᱭ ᱢᱮᱱᱟᱜᱼᱟ, ᱟᱹᱫᱤᱵᱟᱹᱥᱤ ᱠᱚᱣᱟᱜ ᱫᱚ ᱵᱟᱝ ᱠᱟᱱᱟ᱾ ᱮᱱᱠᱷᱟᱱ ᱚᱱᱟ ᱠᱚ ᱤᱫᱤ ᱠᱟᱛᱮ ᱡᱮ ᱱᱚᱜᱼᱚᱭ ᱮᱞᱵᱟᱢ ᱠᱚᱠᱚ ᱛᱮᱭᱟᱨ ᱮᱫᱟ, ᱮᱱᱠᱷᱟᱱ ᱱᱚᱣᱟ ᱠᱚ ᱤᱫᱤ ᱠᱟᱛᱮ ᱪᱮᱫ ᱢᱮᱥᱮᱡᱽ ᱮᱢ ᱥᱚᱫᱚᱨ ᱟᱠᱚᱣᱟ? ᱟᱥᱚᱞ ᱠᱟᱛᱷᱟ ᱫᱚ ᱦᱩᱭᱩᱜ ᱠᱟᱱᱟ, ᱟᱵᱚ ᱡᱟᱦᱟᱸ ᱡᱟᱭᱜᱟ ᱨᱮᱵᱚᱱ ᱛᱟᱦᱮᱱᱚᱜ ᱠᱟᱱᱟ, ᱡᱮᱭᱥᱮ ᱟᱞᱮ ᱡᱷᱟᱲᱠᱷᱚᱸᱰ ᱨᱮᱫᱚ, ᱟᱞᱮ ᱟᱜᱟᱞ ᱵᱟᱜᱟᱞ ᱟᱰᱮ ᱯᱟᱥᱮ ᱨᱮᱫᱚ ᱡᱟᱹᱥᱛᱤ ᱠᱟᱭ ᱛᱮᱫᱚ ᱱᱚᱰᱮ ᱮᱴᱟᱜ ᱡᱟᱹᱛ ᱵᱟᱞᱟ ᱢᱮᱱᱟᱜ ᱠᱚᱣᱟ᱾ ᱵᱟᱝᱜᱟᱞ ᱨᱮᱦᱚᱸ ᱚᱱᱠᱟ ᱟᱵᱚ ᱦᱚᱲ ᱦᱚᱯᱚᱱ ᱠᱚ ᱛᱟᱦᱮᱱ ᱠᱟᱱᱟ, ᱚᱸᱰᱮ ᱦᱚᱸ ᱵᱟᱝᱜᱟᱞᱤ ᱯᱚᱨᱤᱵᱮᱥ ᱨᱮᱱ ᱦᱚᱲ ᱟᱜᱟᱞ ᱵᱟᱜᱟᱞ ᱨᱮ ᱡᱟᱹᱥᱛᱤ ᱠᱚ ᱛᱟᱦᱮᱱᱚᱜ ᱠᱟᱱᱟ᱾ ᱥᱮ ᱩᱲᱤᱥᱥᱟ ᱨᱮᱦᱚᱸᱢ ᱢᱮᱱ ᱞᱮᱠᱷᱟᱡ, ᱥᱮ ᱡᱟᱦᱟᱸ ᱨᱮᱜᱮ ᱢᱮᱱ ᱠᱷᱟᱡ, ᱡᱟᱦᱟᱸ ᱡᱟᱭᱜᱟ ᱨᱮᱜᱮ ᱟᱵᱚ ᱵᱚᱱ ᱛᱟᱦᱮᱱᱚᱜ ᱠᱟᱱᱟ, ᱠᱟᱹᱦᱤ ᱱᱟ ᱠᱟᱹᱦᱤ ᱟᱵᱚ ᱠᱷᱚᱡ ᱡᱚᱱᱥᱚᱝᱠᱷᱭᱟ ᱮᱴᱟᱜ ᱦᱚᱲᱟᱜ ᱰᱷᱮᱨᱚᱜ ᱠᱟᱱᱟ᱾ ᱟᱫᱚ ᱡᱟᱵ ᱡᱟᱵ ᱡᱟᱦᱟᱸ ᱨᱮ ᱮᱴᱟᱜ ᱦᱚᱲᱟᱜ ᱡᱚᱱᱥᱚᱝᱠᱷᱭᱟ ᱰᱷᱮᱨ ᱞᱮᱱᱠᱷᱟᱡ, ᱩᱱᱠᱩᱣᱟᱜ ᱵᱷᱟᱥᱟ ᱥᱚᱝᱥᱠᱨᱤᱛᱤ ᱡᱟᱹᱥᱛᱤ ᱢᱟᱱᱮ ᱦᱟᱣᱤ ᱛᱟᱦᱮᱱ ᱠᱟᱱᱟ, ᱡᱟᱹᱥᱛᱤ ᱵᱷᱟᱨᱤ ᱛᱟᱦᱮᱱ ᱠᱟᱱᱟ᱾ ᱟᱨ ᱚᱱᱟ ᱩᱱᱠᱩᱣᱟᱜ ᱥᱚᱝᱥᱠᱨᱤᱛᱤ ᱚᱱᱟ ᱤᱭᱟᱹᱛᱮ ᱟᱵᱚᱣᱟᱜ ᱥᱚᱝᱥᱠᱨᱤᱛᱤ ᱨᱮ ᱵᱟᱹᱭ ᱵᱟᱹᱭ ᱛᱮ ᱢᱟᱱᱮ ᱵᱚᱞᱚᱜ ᱠᱟᱱᱟ᱾ ᱟᱫᱚ ᱟᱢ ᱚᱲᱟᱜ ᱥᱟᱢᱟᱝ ᱨᱮᱜᱮ ᱡᱩᱫᱤ ᱡᱟᱦᱟᱸᱭ ᱮᱴᱟᱜ ᱵᱷᱟᱥᱟ ᱥᱚᱝᱥᱠᱨᱤᱛᱤ ᱵᱟᱞᱟᱭ ᱯᱩᱡᱟᱹ ᱯᱟᱴᱟ, ᱡᱟᱦᱟᱱᱟᱜ ᱪᱤᱠᱟᱹᱭᱟ, ᱟᱢ ᱦᱚᱸ ᱚᱱᱟ ᱥᱟᱢᱟᱝ ᱨᱮᱜᱮᱢ ᱛᱟᱦᱮᱱᱟ, ᱛᱚᱵᱮ ᱟᱢ ᱦᱚᱸ ᱢᱤᱫ ᱜᱷᱟᱹᱲᱤᱡ ᱧᱮᱧᱮᱞ ᱫᱚᱢ ᱪᱟᱞᱟᱜ ᱜᱮᱭᱟ᱾ ᱟᱫᱚ ᱚᱱᱠᱟ ᱚᱱᱠᱟᱛᱮ ᱟᱢ ᱦᱚᱸ ᱚᱱᱟ ᱡᱤᱱᱤᱥ ᱜᱮᱢ ᱪᱮᱫᱟ᱾ ᱟᱨ ᱡᱚᱠᱷᱚᱱ ᱚᱱᱟ ᱡᱤᱱᱤᱥᱮᱢ ᱪᱮᱫ ᱞᱮᱠᱷᱟᱡ, ᱟᱫᱚ ᱡᱟᱵ ᱵᱟᱨᱮ ᱦᱤᱡᱩᱜᱼᱟ ᱵᱷᱤᱰᱤᱭᱳ ᱵᱮᱱᱟᱣ ᱨᱮᱭᱟᱜ ᱥᱮ ᱢᱤᱣᱡᱤᱠ ᱮᱞᱵᱟᱢ ᱵᱮᱱᱟᱣ ᱨᱮᱭᱟᱜ, ᱡᱟᱦᱟᱱᱟᱜ ᱟᱢ ᱡᱩᱫᱤ ᱚᱱᱠᱟ ᱠᱨᱤᱭᱮᱴᱤᱵᱷ ᱪᱤᱠᱟ ᱥᱟᱱᱟ ᱢᱮᱭᱟ, ᱛᱚ ᱠᱟᱹᱴᱤᱡ ᱠᱷᱚᱡ ᱟᱢ ᱢᱮᱫ ᱥᱟᱢᱟᱝ ᱨᱮ ᱚᱠᱟᱴᱟᱜ ᱮᱢ ᱧᱮᱞ ᱟᱠᱟᱜᱼᱟ, ᱚᱱᱟ ᱡᱤᱱᱤᱥ ᱫᱚ ᱚᱱᱠᱟ ᱧᱚᱜ ᱠᱟᱛᱮ ᱜᱮ ᱟᱫᱚᱢ ᱵᱮᱱᱟᱣᱟ᱾ ᱢᱮᱱᱠᱷᱟᱱ ᱚᱨᱤᱡᱤᱱᱟᱞ ᱚᱠᱟᱴᱟᱜ ᱠᱟᱱᱟ ᱟᱵᱚᱣᱟᱜ ᱵᱷᱟᱥᱟ ᱟᱨ ᱥᱚᱝᱥᱠᱨᱤᱛᱤ ᱞᱟᱹᱜᱤᱫ ᱫᱚ, ᱵᱚᱞᱮ ᱟᱛᱳ ᱚᱲᱟᱜ ᱪᱟᱞᱟᱜ ᱦᱩᱭᱩᱜᱼᱟ᱾ ᱟᱛᱳ ᱚᱲᱟᱜ ᱨᱮ ᱚᱨᱤᱡᱤᱱᱟᱞ ᱨᱩᱯ ᱛᱮ ᱡᱟᱦᱟᱱᱟᱜ ᱯᱩᱡᱟᱹ ᱥᱮ ᱥᱚᱝᱥᱠᱨᱤᱛᱤ ᱥᱮ ᱮᱱᱮᱡ ᱥᱮ ᱥᱮᱨᱮᱧ, ᱚᱱᱟ ᱫᱚ ᱟᱛᱳ ᱚᱲᱟᱜ ᱨᱮᱜᱮ ᱵᱚᱱ ᱧᱟᱢ ᱫᱟᱲᱮᱭᱟᱜᱼᱟ᱾ ᱟᱫᱚ ᱟᱛᱳ ᱚᱲᱟᱜ ᱢᱟ ᱵᱟᱵᱚ ᱪᱟᱞᱟᱜ ᱠᱟᱱᱟ, ᱵᱟᱡᱟᱨ ᱨᱮᱜᱮ ᱵᱚᱱ ᱛᱟᱦᱮᱱᱚᱜ ᱠᱟᱱᱟ᱾ ᱡᱟᱹᱥᱛᱤ ᱠᱟᱭᱛᱮ ᱚᱞᱚᱜ ᱯᱟᱲᱦᱟᱜ ᱠᱟᱠᱷᱟᱱ ᱛᱮ ᱥᱮ ᱡᱟᱦᱟᱱᱟᱜ ᱱᱚᱠᱨᱤ ᱪᱟᱹᱠᱨᱤ ᱠᱟᱠᱷᱟᱱ ᱛᱮ ᱵᱟᱡᱟᱨ ᱨᱮᱜᱮ ᱵᱚᱱ ᱛᱟᱦᱮᱱᱚᱜ ᱠᱟᱱᱟ᱾ ᱛᱚ ᱱᱚᱣᱟ ᱨᱮᱱᱟᱜ ᱢᱤᱫᱴᱮᱱ ᱥᱚᱢᱚᱥᱥᱟ ᱦᱤᱡᱩᱜ ᱠᱟᱱᱟ᱾ ᱟᱫᱚ ᱚᱱᱟᱛᱮ ᱱᱮ ᱦᱚᱲ ᱴᱷᱮᱱ ᱫᱚ ᱱᱤᱭᱟᱹ ᱜᱮ ᱨᱤᱠᱩᱭᱮᱥᱴ ᱛᱟᱦᱮᱱᱟ ᱠᱤ ᱠᱚᱢ ᱥᱮ ᱠᱚᱢ ᱡᱟᱦᱟᱱᱟᱜ ᱟᱵᱚᱣᱟᱜ ᱯᱚᱨᱵᱽ ᱛᱮᱦᱟᱨ ᱦᱩᱭᱩᱜ ᱫᱚ ᱟᱛᱳ ᱚᱲᱟᱜ ᱫᱚ ᱪᱟᱞᱟᱜ ᱛᱟᱵᱚᱱ ᱯᱮ, ᱥᱮ ᱚᱱᱠᱟᱱ ᱡᱟᱭᱜᱟ ᱪᱟᱞᱟᱜ ᱛᱟᱵᱚᱱ ᱯᱮ ᱡᱟᱦᱟᱸ ᱨᱮ ᱚᱱᱟ ᱠᱚ ᱡᱤᱱᱤᱥ ᱠᱚ ᱢᱟᱱᱟᱣᱮᱫ ᱠᱟᱱᱟ᱾ ᱜᱤᱫᱽᱨᱟᱹ ᱠᱚᱦᱚᱸ ᱤᱫᱤ ᱠᱚᱯᱮ, ᱡᱮᱢᱚᱱ ᱩᱱᱠᱩ ᱠᱚ ᱧᱮᱞ ᱠᱟᱛᱮ ᱠᱚ ᱪᱮᱫ, ᱵᱟᱝ ᱱᱚᱣᱟ ᱫᱚ ᱟᱵᱚᱣᱟᱜ ᱠᱟᱱᱟ᱾ ᱟᱨ ᱚᱱᱟ ᱜᱚ ᱵᱟᱵᱟᱣᱟᱜ ᱢᱤᱫᱴᱮᱡ ᱫᱟᱭᱤᱛᱛᱚ ᱱᱚᱣᱟ ᱫᱚ ᱡᱟᱹᱨᱩᱲ ᱵᱮᱱᱟᱜ ᱡᱟᱹᱨᱩᱲ ᱠᱟᱱᱟ ᱠᱤ ᱵᱚᱞᱮ ᱜᱤᱫᱽᱨᱟᱹ ᱞᱟᱹᱭᱟᱭ ᱦᱩᱭᱩᱜ ᱛᱟᱢᱟ ᱠᱤ ᱱᱚᱣᱟ ᱫᱚ ᱟᱵᱚᱣᱟᱜ ᱠᱟᱱᱟ ᱟᱨ ᱱᱚᱣᱟᱴᱟᱜ ᱫᱚ ᱦᱟᱹᱱᱠᱩᱣᱟᱜ ᱠᱟᱱᱟ᱾ ᱚᱱᱟ ᱵᱤᱞᱠᱩᱞ ᱚᱱᱟ ᱵᱟᱢ ᱞᱟᱹᱭ ᱵᱩᱡᱷᱟᱹᱣᱟᱭ ᱠᱷᱟᱡ ᱫᱚ ᱩᱱᱤ ᱫᱚ ᱯᱷᱤᱨᱮ ᱜᱟᱲᱵᱟᱲ ᱜᱮᱭᱟ᱾ ᱮᱠᱟᱞ, ᱟᱭᱢᱟ ᱥᱟᱨᱦᱟᱣ᱾ ᱚᱱᱟ ᱥᱟᱶᱛᱮ ᱦᱟᱸᱜ ᱱᱤᱛ ᱧᱮᱞᱚᱜ ᱠᱟᱱ ᱜᱮᱭᱟ, ᱡᱟᱦᱟᱸ ᱫᱚ ᱪᱤᱛᱟᱹᱨ ᱥᱟᱢᱟᱝ ᱨᱮ ᱦᱤᱡᱩᱜ ᱠᱟᱱ ᱜᱮᱭᱟ, ᱡᱮ ᱟᱵᱚ ᱥᱟᱱᱛᱟᱲ ᱨᱮᱱ ᱦᱤᱨᱳ ᱠᱚ, ᱦᱤᱨᱳᱭᱤᱱ ᱠᱚ ᱦᱳᱞᱤ ᱠᱚ ᱚᱡᱚᱜ ᱮᱫᱟ ᱟᱨ ᱥᱳᱥᱟᱞ ᱢᱤᱰᱤᱭᱟ ᱨᱮᱠᱚ ᱟᱲᱟᱜ ᱮᱫᱟ᱾ ᱮᱱᱠᱷᱟᱱ ᱱᱚᱣᱟ ᱫᱚ ᱛᱤᱱᱟᱹᱜ ᱴᱟ ᱡᱚᱛᱷᱟᱛ ᱦᱩᱭᱩᱜ ᱠᱟᱱᱟ, ᱛᱤᱱᱟᱹᱜ ᱴᱟ ᱥᱟᱹᱦᱤ ᱦᱩᱭᱩᱜ ᱠᱟᱱᱟ? ᱮᱠᱪᱩᱭᱟᱞᱤ ᱵᱟᱛ ᱫᱚ ᱪᱮᱫ ᱦᱩᱭᱩᱜ ᱠᱟᱱᱟ, ᱢᱟᱱᱮ ᱦᱤᱨᱳ ᱦᱤᱨᱳᱭᱤᱱ ᱫᱚ ᱵᱟᱨᱭᱟ ᱞᱮᱠᱟ ᱡᱤᱱᱫᱮᱜᱤ, ᱢᱟᱱᱮ ᱡᱤᱵᱚᱱ ᱫᱚ ᱦᱩᱭᱩᱜ ᱠᱟᱱᱟ᱾ ᱯᱟᱹᱦᱤᱞ ᱫᱚ ᱡᱟᱦᱟᱸᱭ ᱩᱱᱤ ᱟᱭᱟᱜ ᱯᱟᱨᱥᱚᱱᱟᱞ ᱞᱟᱭᱤᱯᱷ ᱠᱟᱱ ᱛᱟᱭᱟ, ᱯᱟᱨᱥᱚᱱᱟᱞ ᱞᱟᱭᱤᱯᱷ ᱨᱮᱫᱚ ᱟᱡ ᱚᱠᱟᱭ ᱦᱩᱫᱤᱥ ᱫᱟ, ᱟᱡ ᱚᱠᱟᱭ ᱠᱩᱥᱤᱭᱟᱜ ᱠᱟᱱᱟ, ᱚᱱᱟ ᱞᱮᱠᱟᱭ ᱡᱚᱢ ᱫᱟ, ᱚᱱᱟ ᱞᱮᱠᱟᱭ ᱨᱚᱲ ᱫᱟ, ᱚᱱᱟ ᱞᱮᱠᱟᱭ ᱦᱚᱨᱚᱜ ᱫᱟ, ᱚᱱᱟ ᱞᱮᱠᱟᱭ ᱛᱟᱦᱮᱱᱚᱜ ᱠᱟᱱᱟ᱾ ᱚᱠᱟ ᱫᱚ ᱟᱡ ᱟᱠᱚ ᱚᱲᱟᱜ ᱠᱷᱚᱡ ᱥᱮ ᱟᱭᱟᱜ ᱥᱚᱢᱟᱡᱽ ᱠᱷᱚᱡ, ᱟᱠᱚ ᱟᱛᱳ ᱠᱷᱚᱡ ᱚᱠᱟᱭ ᱪᱮᱫ ᱟᱹᱜᱩ ᱟᱠᱟᱫᱟ, ᱚᱱᱟ ᱚᱱᱩᱥᱟᱨ ᱰᱮᱞᱤ ᱨᱮᱭᱟᱜ ᱞᱟᱭᱤᱯᱷ ᱫᱚ ᱩᱱᱤ ᱫᱚ ᱚᱱᱟ ᱚᱱᱩᱥᱟᱨ ᱪᱟᱞᱟᱜ ᱛᱟᱭᱟ᱾ ᱢᱮᱱᱠᱷᱟᱱ ᱡᱮᱭᱥᱮ ᱯᱷᱤᱞᱢ ᱞᱟᱭᱤᱱ ᱨᱮ ᱥᱮ ᱮᱞᱵᱟᱢ ᱞᱟᱭᱤᱱ ᱨᱮ ᱦᱤᱡᱩᱜ ᱠᱷᱟᱱ, ᱚᱱᱟᱨᱮ ᱟᱭᱟᱜ ᱦᱩᱫᱤᱥ ᱫᱚ ᱵᱟᱝ ᱪᱟᱞᱟᱜ ᱠᱟᱱ ᱛᱟᱭᱟ᱾ ᱚᱱᱟ ᱨᱮᱫᱚ ᱢᱤᱫᱴᱮᱱ ᱥᱳᱥᱟᱞ ᱣᱟᱨᱠ, ᱡᱟᱦᱟᱸᱭ ᱫᱚ ᱰᱟᱭᱨᱮᱠᱴᱚᱨ ᱠᱟᱱᱟᱭ, ᱡᱟᱦᱟᱸᱭ ᱫᱚ ᱞᱤᱨᱤᱥᱤᱥᱴ ᱠᱟᱱᱟᱭ, ᱩᱱᱤ ᱚᱞ ᱟᱠᱟᱫᱟ᱾ ᱩᱱᱤ ᱟᱹᱰᱤ ᱥᱴᱟᱰᱤ ᱠᱟᱛᱮ ᱟᱠᱚᱣᱟᱜ ᱥᱚᱢᱟᱡᱽ ᱵᱟᱨᱮᱛᱮ ᱚᱞ ᱟᱠᱟᱫᱟ᱾ ᱚᱱᱟ ᱟᱫᱷᱟᱨ ᱛᱮ ᱩᱱᱤ ᱟᱨᱴᱤᱥᱴ ᱫᱚᱭ ᱛᱟᱲᱟᱢ ᱦᱚᱪᱚᱭᱮᱭᱟ᱾ ᱯᱷᱤᱞᱢ ᱨᱮ ᱥᱮ ᱮᱞᱵᱟᱢ ᱨᱮᱫᱚ ᱢᱤᱫᱴᱮᱱ ᱰᱟᱭᱨᱮᱠᱴᱚᱨᱟᱜ ᱦᱤᱥᱟᱹᱵ ᱛᱮ ᱩᱱᱤ ᱡᱤᱱᱫᱮᱜᱤ ᱡᱤᱭᱟᱹᱜ ᱦᱩᱭᱩᱜ ᱛᱟᱭᱟ᱾ ᱛᱚ ᱱᱚᱰᱮ ᱵᱟᱵᱟᱨ ᱜᱚᱴᱮᱡ ᱠᱮᱨᱮᱠᱴᱟᱨ ᱦᱩᱭᱩᱜ ᱠᱟᱱᱟ, ᱢᱤᱫᱴᱮᱱ ᱯᱟᱨᱥᱚᱱᱟᱞ ᱞᱟᱭᱤᱯᱷ ᱨᱮᱭᱟᱜ ᱠᱮᱨᱮᱠᱴᱟᱨ ᱟᱨ ᱢᱤᱫᱴᱮᱱ ᱯᱷᱤᱞᱢᱤ ᱠᱮᱨᱮᱠᱴᱟᱨ᱾ ᱦᱮᱸ, ᱟᱫᱚ ᱟᱨ ᱚᱰᱤᱭᱮᱱᱥ ᱛᱟᱞᱟᱨᱮ ᱟᱵᱚᱣᱟᱜ ᱚᱠᱟᱴᱟᱜ ᱠᱮᱨᱮᱠᱴᱟᱨ ᱛᱟᱦᱮᱱᱚᱜ ᱠᱟᱱᱟ, ᱚᱱᱟ ᱫᱚ ᱯᱩᱨᱟᱹᱯᱩᱨᱤ ᱢᱤᱫᱴᱮᱱ ᱟᱫᱟᱨᱥ ᱞᱮᱠᱟᱢ ᱢᱮᱱ ᱞᱮᱠᱷᱟᱡ ᱥᱮ ᱟᱭᱰᱤᱭᱳᱞᱚᱡᱤ ᱞᱮᱠᱟᱢ ᱢᱮᱱ ᱞᱮᱠᱷᱟᱡ, ᱚᱱᱠᱟᱱᱟᱜ ᱞᱟᱭᱤᱯᱷ ᱜᱮ ᱥᱚᱫᱚᱨᱚᱜ ᱠᱟᱱᱟ ᱵᱷᱤᱰᱤᱭᱳ ᱢᱟᱫᱽᱫᱷᱚᱢ ᱛᱮᱫᱚ᱾ ᱟᱫᱚ ᱦᱚᱲ ᱫᱚ ᱟᱢ ᱫᱚ ᱮᱱᱤ ᱴᱟᱭᱤᱢ ᱚᱱᱠᱟ ᱜᱮᱭ ᱦᱩᱫᱤᱥ ᱢᱮᱭᱟ, ᱦᱮᱸ, ᱠᱤ ᱱᱩᱭ ᱫᱚ ᱱᱚᱝᱠᱟ ᱜᱮᱭ ᱛᱟᱦᱮᱱ ᱠᱷᱟᱡ, ᱱᱩᱭ ᱫᱚ ᱦᱟᱺᱰᱤ ᱯᱟᱹᱨᱣᱟᱹ ᱵᱟᱭ ᱧᱩᱭᱟ, ᱛᱚ ᱱᱩᱭ ᱫᱚ ᱚᱱᱠᱟ ᱜᱮ ᱥᱤᱱᱮᱢᱟ ᱨᱮᱦᱚᱸ ᱚᱱᱠᱟ ᱜᱮᱭ ᱛᱟᱦᱮᱱ ᱠᱷᱟᱡ᱾ ᱢᱮᱱᱠᱷᱟᱱ ᱨᱤᱭᱮᱞ ᱞᱟᱭᱤᱯᱷ ᱨᱮ ᱡᱩᱫᱤ ᱦᱟᱺᱰᱤ ᱯᱟᱹᱨᱣᱟᱹᱭ ᱧᱩᱭᱮᱫ ᱠᱟᱱᱟ ᱟᱨ ᱚᱱᱠᱟ ᱡᱩᱫᱤ ᱧᱮᱞ ᱧᱟᱢ ᱞᱟᱭ ᱠᱷᱟᱡ ᱡᱟᱦᱟᱸᱭ, ᱛᱚ ᱩᱱᱤ ᱨᱮᱱ ᱚᱰᱤᱭᱮᱱᱥ ᱫᱚ ᱚᱴᱳᱢᱮᱴᱤᱠ ᱠᱟᱱᱟ, ᱛᱷᱚᱲᱟ ᱜᱟᱱ ᱠᱚ ᱟᱥᱠᱮᱛᱚᱜᱼᱟ᱾ ᱦᱟᱹᱨ, ᱦᱟᱸᱰᱮ ᱫᱚ ᱦᱟᱺᱰᱤ ᱯᱟᱹᱨᱣᱟᱹ ᱵᱟᱭ ᱧᱩᱭᱮᱫᱟ, ᱥᱤᱱᱮᱢᱟ ᱨᱮᱫᱚ ᱟᱹᱰᱤ ᱦᱤᱨᱳᱭ ᱞᱮᱠᱷᱟᱜ ᱠᱟᱱᱟ, ᱟᱨ ᱱᱚᱰᱮ ᱫᱚ ᱵᱚᱞᱮ ᱦᱟᱺᱰᱤ ᱧᱩ ᱠᱟᱱᱟ᱾ ᱛᱚ ᱚᱸᱰᱮ ᱢᱤᱫᱴᱮᱡ ᱫᱚᱨᱥᱚᱠ ᱵᱟᱨᱭᱟ ᱠᱮᱨᱮᱠᱴᱟᱨ ᱧᱮᱞ ᱧᱟᱢᱮᱫ ᱠᱟᱱ ᱛᱟᱭᱟ ᱩᱱᱤᱭᱟᱜ᱾ ᱛᱷᱚᱲᱟ ᱜᱟᱱ ᱚᱱᱟ ᱨᱮᱭᱟᱜ ᱟᱥᱟᱨ ᱫᱚ᱾ ᱮᱠᱮᱵᱟᱨᱮ᱾ ᱮᱱᱠᱷᱟᱱ ᱱᱚᱰᱮ ᱡᱟᱦᱟᱸ ᱞᱮᱠᱟ ᱫᱚ ᱦᱟᱸᱜ ᱟᱠᱚᱣᱟᱜ ᱥᱳᱥᱟᱞ ᱢᱤᱰᱤᱭᱟ ᱯᱳᱥᱴ ᱨᱮᱠᱚ ᱟᱲᱟᱜ ᱮᱫᱟ ᱠᱚ, ᱡᱟᱦᱟᱸ ᱞᱮᱠᱟ ᱪᱤᱛᱟᱹᱨ ᱧᱮᱞᱚᱜ ᱠᱟᱱᱟ ᱡᱮ ᱡᱟᱦᱟᱸ ᱞᱮᱠᱟ ᱪᱷᱟᱹᱛᱤᱠ ᱠᱚᱣᱟᱜ ᱯᱚᱨᱚᱵᱽ ᱯᱩᱱᱟᱹᱭ ᱨᱮᱠᱚ ᱢᱟᱱᱟᱣ ᱮᱫᱟ ᱠᱚ, ᱥᱮ ᱪᱷᱟᱹᱛᱤᱠ ᱠᱚᱣᱟᱜ ᱡᱟᱦᱟᱸ, ᱢᱟᱱᱮ, ᱫᱤᱠᱩ ᱠᱚᱣᱟᱜ ᱡᱟᱦᱟᱸ ᱦᱟᱸᱜ ᱯᱚᱨᱚᱵᱽ ᱯᱩᱱᱟᱹᱭ ᱠᱚ ᱢᱟᱱᱟᱣ ᱮᱫᱟ ᱠᱚ, ᱥᱮ ᱚᱱᱠᱟ ᱦᱳᱞᱤ ᱯᱩᱨᱱᱤᱢᱟ ᱠᱚ ᱢᱟᱱᱟᱣ ᱮᱫᱟ ᱠᱚ, ᱟᱨ ᱚᱱᱟ ᱥᱳᱥᱟᱞ ᱢᱤᱰᱤᱭᱟ ᱨᱮᱠᱚ ᱟᱲᱟᱜ ᱮᱫᱟ ᱠᱚ᱾ ᱮᱱᱠᱷᱟᱱ ᱱᱚᱣᱟ ᱤᱫᱤ ᱠᱟᱛᱮᱫ ᱛᱤᱱᱟᱹᱜᱴᱟ ᱡᱚᱛᱷᱟᱛᱚᱜ ᱠᱟᱱᱟ? ᱥᱳᱥᱟᱞ ᱢᱤᱰᱤᱭᱟ ᱨᱮᱢᱟ ᱵᱤᱞᱠᱩᱞ ᱵᱤ ᱵᱟᱝ ᱟᱲᱟᱜ ᱡᱟᱹᱨᱩᱲ ᱠᱟᱱᱟ᱾ ᱪᱮᱫᱟᱜ ᱥᱮ ᱟᱢ ᱦᱚᱲ ᱡᱩᱫᱤᱢ ᱞᱟᱹᱭᱟᱭ ᱠᱟᱱᱟ ᱠᱤ ᱦᱳᱞᱤ ᱫᱚ ᱟᱵᱚᱣᱟᱜ ᱵᱟᱝ ᱠᱟᱱᱟ, ᱯᱷᱤᱞᱢ ᱢᱟᱫᱽᱫᱷᱚᱢ ᱛᱮᱢ ᱞᱟᱹᱭᱫᱟ ᱦᱳᱞᱤ ᱫᱚ ᱟᱵᱚᱣᱟᱜ ᱫᱚ ᱵᱟᱝ ᱠᱟᱱᱟ, ᱵᱟᱦᱟ ᱫᱚ ᱟᱵᱚᱣᱟᱜ ᱠᱟᱱᱟ, ᱯᱷᱤᱞᱢ ᱨᱮ, ᱮᱞᱵᱟᱢ ᱨᱮ, ᱚᱱᱟ ᱢᱟᱫᱽᱫᱷᱚᱢ ᱛᱮ ᱟᱢ ᱦᱚᱲᱮᱢ ᱥᱟᱸᱫᱮᱥ ᱮᱢ ᱮᱢᱟ ᱠᱚ ᱠᱟᱱᱟ᱾ ᱦᱮᱸ, ᱢᱮᱱᱠᱷᱟᱱ ᱟᱢ ᱨᱤᱭᱮᱞ ᱞᱟᱭᱤᱯᱷ ᱨᱮ ᱦᱳᱞᱤ ᱢᱟᱱᱟᱣ ᱠᱟᱛᱮ ᱟᱨᱦᱚᱸ ᱥᱳᱥᱟᱞ ᱢᱤᱰᱤᱭᱟ ᱨᱮᱢ, ᱛᱟᱦᱞᱮ ᱦᱚᱲ ᱛᱟᱞᱟᱨᱮ ᱠᱚᱱᱯᱷᱤᱭᱩᱡᱚᱱ ᱮᱢ ᱯᱚᱭᱫᱟᱭᱮᱫᱟ᱾ ᱦᱮᱸ, ᱟᱫᱚ ᱠᱚᱱᱯᱷᱤᱭᱩᱡᱚᱱ ᱮᱢ ᱯᱚᱭᱫᱟᱭ ᱠᱷᱟᱱ ᱫᱚ ᱚᱱᱟ ᱨᱮᱭᱟᱜ ᱱᱩᱠᱥᱟᱱ ᱫᱚ ᱩᱱᱤ ᱜᱮ ᱡᱷᱮᱞᱟᱣ ᱦᱩᱭᱩᱜ ᱛᱟᱭᱟ, ᱟᱨᱴᱤᱥᱴ ᱜᱮ ᱡᱷᱮᱞᱟᱣ ᱦᱩᱭᱩᱜ ᱛᱟᱭᱟ, ᱮᱴᱟᱜ ᱦᱚᱲ ᱫᱚ ᱵᱟᱭ ᱡᱷᱮᱞᱟᱣᱟ᱾ ᱮᱠᱟᱞ, ᱟᱭᱢᱟ ᱥᱟᱨᱦᱟᱣ, ᱟᱹᱰᱤ ᱱᱟᱯᱟᱭ ᱵᱩᱡᱷᱟᱹᱣ ᱮᱱᱟ᱾ ᱮᱱᱠᱷᱟᱱ ᱢᱩᱪᱟᱹᱫ ᱚᱠᱛᱚ ᱨᱮ ᱫᱤᱥᱚᱢ ᱦᱚᱲ ᱠᱚ ᱪᱮᱫ ᱢᱮᱥᱮᱡᱽ, ᱪᱮᱫ ᱫᱤᱥ ᱦᱩᱫᱤᱥ ᱮᱢ ᱥᱮᱴᱮᱨ ᱟᱠᱚᱣᱟ? ᱤᱧ ᱫᱚ ᱱᱤᱭᱟᱹᱜᱤᱧ ᱢᱮᱱ ᱠᱮᱭᱟ, ᱵᱚᱞᱮ ᱱᱤᱛᱚᱜ ᱪᱮᱫ ᱞᱮᱠᱟ ᱟᱵᱚᱣᱟᱜ ᱱᱚᱣᱟ ᱵᱷᱟᱥᱟ ᱥᱮ ᱥᱚᱝᱥᱠᱨᱤᱛᱤ ᱨᱮ ᱪᱮᱫ ᱞᱮᱠᱟ ᱮᱴᱟᱜ ᱫᱷᱚᱨᱚᱢ ᱨᱮᱭᱟᱜ ᱥᱮ ᱮᱴᱟᱜ ᱵᱷᱟᱥᱟ ᱥᱚᱝᱥᱠᱨᱤᱛᱤ ᱨᱮᱭᱟᱜ ᱯᱨᱚᱵᱷᱟᱣ ᱟᱵᱚ ᱥᱮᱫ ᱵᱚᱞᱚᱜ ᱠᱟᱱᱟ, ᱚᱱᱟ ᱡᱤᱱᱤᱥ ᱪᱮᱫ ᱞᱮᱠᱟ ᱛᱮᱵᱚᱱ ᱨᱚᱠᱟᱣᱟ, ᱚᱱᱟ ᱡᱤᱱᱤᱥ ᱠᱩᱨᱩᱢᱩᱴᱩ ᱦᱩᱭᱩᱜᱼᱟ, ᱟᱨ ᱵᱟᱠᱷᱟᱡ ᱫᱚ ᱟᱫᱚᱜ ᱛᱟᱵᱚᱱᱟ᱾ ᱟᱫᱚ ᱵᱤᱥᱮᱥ ᱠᱟᱨ ᱫᱚ ᱡᱮᱭᱥᱮ ᱟᱵᱚᱨᱮᱱ ᱡᱟᱦᱟᱸᱭ ᱯᱟᱹᱴᱷᱩᱣᱟᱹ ᱠᱚ ᱠᱟᱱᱟ ᱠᱚ, ᱩᱱᱠᱩ ᱮᱠᱫᱚᱢ ᱟᱵᱚᱣᱟᱜ ᱥᱟᱵᱡᱮᱠᱴ ᱨᱮ ᱥᱴᱟᱰᱤ ᱛᱟᱵᱚᱱ ᱯᱮ ᱠᱤ ᱱᱚᱣᱟ ᱨᱮᱭᱟᱜ ᱵᱟᱦᱟ ᱯᱚᱨᱚᱵᱽ ᱨᱮᱭᱟᱜ ᱚᱨᱤᱡᱤᱱᱟᱞ ᱪᱮᱫ ᱠᱟᱱᱟ, ᱚᱨᱤᱡᱤᱱᱟᱞᱤᱴᱤ ᱪᱮᱫ ᱠᱟᱱᱟ, ᱚᱨᱤᱡᱤᱱ ᱪᱮᱫ ᱠᱟᱱᱟ, ᱚᱸᱰᱮ ᱠᱷᱚᱡ ᱥᱴᱟᱰᱤ ᱠᱟᱛᱮ, ᱮᱠᱮᱱ ᱱᱚᱰᱮ ᱫᱚ ᱵᱟᱝ, ᱡᱷᱟᱲᱠᱷᱚᱸᱰ, ᱵᱤᱦᱟᱨ, ᱵᱟᱝᱜᱟᱞ, ᱩᱲᱤᱥᱥᱟ, ᱡᱚᱛᱚ ᱡᱟᱭᱜᱟ ᱨᱮ ᱟᱞᱟᱜᱽ ᱟᱞᱟᱜᱽ ᱢᱟᱱᱮ ᱢᱤᱫᱴᱮᱱ ᱨᱤᱥᱟᱨᱪ ᱞᱮᱠᱟ ᱵᱚᱞᱮ ᱚᱸᱰᱮᱱ ᱠᱚ ᱦᱚᱲᱮᱢ ᱠᱩᱞᱤ ᱠᱮᱫᱮᱭᱟ, ᱱᱟᱸᱰᱮᱱ ᱠᱚ ᱦᱚᱲᱮᱢ ᱠᱩᱞᱤ ᱠᱮᱫᱮᱭᱟ, ᱯᱷᱤᱨ ᱚᱱᱟ ᱛᱟᱞᱟᱨᱮ ᱡᱟᱦᱟᱸᱴᱟᱜ ᱠᱟᱛᱷᱟ ᱢᱤᱫᱴᱮᱱ ᱧᱮᱞ ᱧᱟᱢᱚᱜᱼᱟ, ᱚᱱᱟ ᱡᱤᱱᱤᱥ ᱨᱮ ᱨᱤᱥᱟᱨᱪ ᱠᱟᱛᱮ ᱩᱰᱩᱠ ᱡᱟᱹᱨᱩᱲ ᱠᱟᱱᱟ᱾ ᱤᱱᱟᱹ ᱵᱟᱫ ᱟᱵᱚᱣᱟᱜ ᱵᱷᱟᱥᱟ ᱥᱚᱝᱥᱠᱨᱤᱛᱤ ᱨᱮ ᱚᱠᱟ ᱠᱚ ᱫᱷᱚᱨᱢ ᱥᱮ ᱚᱠᱟ ᱠᱚ ᱵᱷᱟᱥᱟ ᱨᱮᱭᱟᱜ ᱯᱨᱚᱵᱷᱟᱵᱽ ᱵᱚᱞᱚ ᱟᱠᱟᱱᱟ, ᱦᱤᱱᱫᱤ ᱫᱷᱚᱨᱚᱢ ᱨᱮᱭᱟᱜ ᱵᱚᱞᱚ ᱟᱠᱟᱱᱟ, ᱥᱮ ᱢᱩᱥᱚᱞᱢᱟᱱ ᱫᱷᱚᱨᱚᱢ ᱨᱮᱭᱟᱜ ᱵᱚᱞᱚ ᱟᱠᱟᱱᱟ, ᱥᱮ ᱵᱟᱝᱜᱟᱞᱤ ᱫᱷᱚᱨᱚᱢ ᱨᱮᱭᱟᱜ ᱡᱟᱦᱟᱸᱴᱟᱜ ᱜᱮ ᱵᱚᱞᱚ ᱟᱠᱟᱱᱟ, ᱚᱱᱟ ᱡᱤᱱᱤᱥ ᱦᱚᱸ ᱚᱞᱚᱜ ᱡᱟᱹᱨᱩᱲ ᱠᱟᱱᱟ ᱠᱤ ᱟᱵᱚᱣᱟᱜ ᱵᱷᱟᱥᱟ ᱥᱚᱝᱥᱠᱨᱤᱛᱤ ᱨᱮ ᱪᱮᱫ ᱪᱮᱫ ᱥᱚᱝᱥᱠᱨᱤᱛᱤ, ᱪᱮᱫ ᱪᱮᱫ ᱵᱷᱟᱥᱟ ᱮᱴᱟᱜ ᱡᱤᱱᱤᱥ ᱢᱟᱱᱮ ᱵᱚᱞᱚ ᱦᱮᱡ ᱟᱠᱟᱱᱟ ᱵᱚᱞᱮ, ᱯᱨᱚᱵᱷᱟᱵᱽ ᱵᱚᱞᱮ ᱯᱟᱲᱟᱣ ᱟᱠᱟᱱᱟ, ᱛᱚᱵᱮ ᱟᱹᱱᱤᱡ ᱜᱮᱵᱚᱱ ᱵᱩᱡᱽ ᱫᱟᱲᱮᱭᱟᱜᱼᱟ ᱠᱤ ᱵᱚᱞᱮ ᱟᱵᱚᱣᱟᱜ ᱚᱨᱤᱡᱤᱱᱟᱞᱤᱴᱤ ᱪᱮᱫ ᱠᱟᱱᱟ᱾ ᱟᱨ ᱵᱷᱚᱵᱤᱥᱥᱚ ᱨᱮ ᱚᱱᱟ ᱟᱵᱚ ᱪᱮᱫ ᱞᱮᱠᱟ ᱠᱟᱛᱮ ᱟᱨᱦᱚᱸ ᱞᱟᱦᱟ ᱥᱮᱫ ᱢᱚᱡᱽ ᱛᱮᱵᱚᱱ ᱤᱫᱤ ᱫᱟᱲᱮᱭᱟᱜᱼᱟ, ᱚᱱᱟ ᱵᱟᱵᱚᱛ ᱨᱮᱦᱚᱸ ᱨᱟᱭ ᱮᱢᱚᱜ ᱡᱟᱹᱨᱩᱲ ᱠᱟᱱᱟ, ᱚᱞ ᱡᱟᱹᱨᱩᱲ ᱠᱟᱱ ᱛᱟᱵᱚᱱᱟ᱾ ᱟᱭᱢᱟ ᱥᱟᱨᱦᱟᱣ, ᱟᱹᱰᱤ ᱱᱟᱯᱟᱭ ᱵᱩᱡᱷᱟᱹᱣ ᱮᱱᱟ ᱛᱮᱦᱮᱧ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱫᱤᱥᱚᱢ ᱦᱚᱲ ᱠᱚ ᱡᱚᱦᱟᱨ ᱟᱨ ᱯᱚᱝᱠᱚᱡᱽ ᱫᱟᱫᱟ ᱤᱧ ᱦᱚᱸ ᱟᱹᱰᱤ ᱥᱟᱨᱦᱟᱣ ᱤᱧ ᱪᱟᱞᱟᱣᱟ, ᱪᱮᱫᱟᱜ ᱥᱮ ᱛᱮᱦᱮᱧ ᱟᱡᱟᱜ ᱠᱟᱛᱷᱟᱭ ᱫᱚᱦᱚ ᱠᱮᱫᱟ ᱟᱨ ᱟᱡᱟᱜ ᱠᱟᱛᱷᱟ ᱛᱟᱞᱟᱛᱮ ᱟᱭᱢᱟ ᱦᱚᱲ ᱴᱷᱮᱱ ᱠᱟᱛᱷᱟ ᱥᱮᱴᱮᱨᱚᱜᱼᱟ ᱡᱮ ᱩᱱᱠᱩ ᱫᱤᱥ ᱦᱩᱫᱤᱥ ᱠᱚ ᱵᱟᱲᱟᱭ ᱫᱟᱲᱮᱭᱟᱜᱼᱟ ᱡᱮ ᱥᱟᱹᱨᱤᱜᱮ ᱦᱳᱞᱤ ᱫᱚ ᱟᱵᱚᱱᱟᱜ ᱵᱟᱝ ᱠᱟᱱ ᱛᱟᱵᱚᱱᱟ, ᱮᱱᱠᱷᱟᱱ ᱢᱟᱱᱟᱣ ᱞᱮᱠᱷᱟᱱ ᱪᱮᱫ ᱪᱮᱫ ᱟᱱᱟᱴ ᱦᱟᱯᱮᱱ ᱫᱤᱱ ᱨᱮ ᱦᱮᱡ ᱫᱟᱲᱮᱭᱟᱜᱼᱟ᱾ ᱯᱚᱝᱠᱚᱡᱽ ᱫᱟ, ᱟᱭᱢᱟ ᱟᱭᱢᱟ ᱥᱟᱨᱦᱟᱣ ᱟᱨ ᱧᱮᱧᱮᱞᱤᱭᱟᱹ ᱵᱚᱭᱦᱟ ᱢᱤᱥᱤ ᱠᱚ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱮᱱᱠᱷᱟᱱ ᱥᱩᱫᱷᱩ ᱫᱚᱨᱥᱚᱠ ᱟᱞᱚᱯᱮ ᱛᱟᱦᱮᱱᱟ, ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ ᱠᱟᱱᱟ, ᱠᱚᱢᱮᱱᱴ ᱛᱟᱞᱟᱛᱮ ᱥᱚᱫᱚᱨ ᱛᱟᱵᱚᱱ ᱯᱮ ᱟᱨ ᱡᱟᱦᱟᱱᱟᱜ ᱨᱮ ᱵᱟᱯᱮ ᱜᱚᱲᱚᱜ ᱠᱷᱟᱱ ᱵᱷᱤᱰᱤᱭᱳ ᱯᱟᱥᱱᱟᱣ ᱛᱟᱞᱟ ᱛᱮᱦᱚᱸ ᱜᱚᱲᱚᱜ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱢᱟ ᱡᱚᱦᱟᱨ᱾